ᱵᱟᱭ ᱨᱤᱥᱟᱨᱪ ᱦᱩᱭ ᱞᱮᱱᱟ ᱠᱤ ᱵᱟᱨ ᱯᱮ ᱫᱤᱱ ᱯᱚᱨᱮ ᱱᱚᱝᱠᱟ ᱦᱤᱡᱩᱜᱼᱟ ᱢᱮᱱᱛᱮ᱾ ᱱᱚᱣᱟ ᱡᱟᱨᱱᱤ ᱟᱹᱰᱤ ᱠᱷᱟᱨᱟᱯ ᱛᱟᱦᱮᱸ ᱠᱟᱱ ᱛᱟᱦᱮᱱᱟ᱾ इधर आ जाओ, इधर आ जाओ, ᱱᱚᱛᱮ ᱦᱤᱡᱩᱜ ᱵᱮᱱ᱾ ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱪᱮᱫ ᱮᱢ ᱡᱚᱢ ᱫᱟ? ᱪᱮᱫ ᱮᱢ ᱡᱚᱢ ᱫᱟ? ᱪᱮᱫ ᱮᱢ ᱡᱚᱢ ᱫᱟ? ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱛᱮᱦᱮᱧᱟᱜ ᱵᱷᱤᱰᱤᱭᱳ ᱥᱴᱟᱨᱴᱚᱜ ᱠᱟᱱᱟ ᱪᱷᱟᱸᱫᱽ ᱪᱮᱛᱟᱱ ᱠᱷᱚᱱ᱾ ᱱᱚᱣᱟ ᱫᱚ ᱠᱚᱴᱚᱠ ᱨᱮᱭᱟᱜ ᱡᱟᱭᱜᱟ ᱠᱟᱱᱟ᱾ ᱠᱚᱴᱚᱠ ᱨᱮᱭᱟᱜ NDRF ᱢᱤᱫᱴᱟᱝ ᱠᱮᱢᱯ ᱠᱟᱱᱟ, ᱡᱟᱦᱟᱸ ᱨᱮ CISF ᱠᱚ ᱛᱟᱦᱮᱱᱟ᱾ CISF ᱠᱚᱣᱟᱜ ᱠᱮᱢᱯ ᱠᱟᱱᱟ᱾ ᱛᱚ ᱚᱸᱰᱮ ᱜᱮ ᱢᱮᱱᱟᱜ ᱞᱮᱭᱟ᱾ ᱢᱤᱫᱴᱟᱝ ᱢᱟᱢᱚ ᱦᱚᱲ ᱱᱚᱰᱮ ᱡᱚᱵ ᱟᱭ, ᱛᱚ ᱠᱣᱟᱴᱟᱨ ᱠᱚ ᱧᱟᱢ ᱟᱠᱟᱫᱼᱟ, ᱛᱚ ᱚᱸᱰᱮ ᱜᱮ᱾ ᱟᱨ ᱱᱩᱭ ᱠᱟᱱᱟ, ᱪᱮᱫ ᱧᱩᱛᱩᱢ ᱛᱟᱢ? ᱤᱥᱟᱱ᱾ ᱠᱭᱟ? ᱪᱮᱫ? ᱤᱥᱟᱱ᱾ ᱤᱥᱟᱱ? ᱤᱥᱟᱱ ᱱᱚᱛᱮ ᱨᱮ ᱢᱮᱱᱟᱭᱟ᱾ ᱛᱚ ᱟᱹᱞᱤᱧ ᱪᱷᱟᱸᱫᱽ ᱞᱤᱧ ᱦᱮᱡ ᱠᱟᱱᱟ, ᱧᱮᱞᱮᱫ ᱟᱹᱧ ᱠᱤ ᱢᱳᱥᱚᱢ ᱪᱮᱫ ᱞᱮᱠᱟᱱᱟ ᱛᱮᱦᱮᱧᱟᱜ᱾ ᱟᱨ ᱢᱳᱥᱚᱢ ᱫᱚ ᱯᱩᱨᱟᱹ ᱧᱩᱛ ᱧᱩᱛ ᱦᱟᱞᱠᱟ ᱦᱟᱞᱠᱟ ᱧᱮᱞᱚᱜ ᱠᱟᱱᱟ ᱟᱨ ᱫᱟᱜ ᱮ ᱡᱚᱨᱚᱭᱮᱫᱟ᱾ ᱛᱚ ᱫᱟᱬᱟ ᱦᱚᱸ ᱯᱞᱮᱱᱤᱝ ᱫᱟᱞᱮ, ᱟᱨ ᱪᱮᱫ ᱞᱮᱠᱟᱢ ᱫᱟᱬᱟᱱᱟ ᱱᱚᱝᱠᱟ ᱫᱟᱜ ᱫᱟᱜ ᱛᱮᱫᱚ? ᱧᱮᱞ ᱜᱮ, ᱡᱩᱫᱤ ᱞᱮ ᱪᱟᱞᱟᱜ ᱠᱷᱟᱱ ᱛᱚ ᱵᱷᱟᱜᱮ ᱠᱟᱛᱷᱟ ᱠᱟᱱ ᱜᱮᱭᱟ᱾ ᱦᱟᱞᱠᱟ ᱦᱟᱞᱠᱟ ᱫᱟᱜ ᱮ ᱡᱚᱨᱚᱭᱮᱫᱟ, ᱟᱨ ᱪᱮᱫ ᱯᱮ ᱞᱟᱹᱭᱟ, ᱢᱚᱛᱞᱚᱵ ᱠᱤ ᱨᱮᱭᱟᱲ ᱦᱚᱸ ᱵᱩᱡᱷᱟᱹᱜ ᱠᱟᱱᱟ᱾ ᱱᱤᱛᱚᱜ ᱢᱟ ᱡᱮᱠᱮᱴ ᱠᱚ ᱵᱟᱭ ᱦᱚᱨᱚᱜ ᱠᱟᱱᱟ, ᱨᱩᱢ ᱨᱮᱫᱚ ᱩᱱᱟᱹᱜ ᱡᱟᱹᱥᱛᱤ ᱫᱚ ᱵᱟᱭ ᱵᱩᱡᱷᱟᱹᱜ ᱠᱟᱱᱟ, ᱞᱮᱠᱤᱱ ᱵᱟᱦᱨᱮ ᱨᱮᱫᱚ ᱠᱟᱹᱡ ᱵᱩᱡᱷᱟᱹᱜ ᱠᱟᱱ ᱜᱮᱭᱟ᱾ कितना टाइम हो रहा है? अपने फोन में देखो। कितना हुआ? 2। 2 बज गया। चलो। ᱟᱹᱰᱤ ᱜᱷᱟᱹᱲᱤᱡ ᱚᱲᱟᱜ ᱨᱮᱞᱮ ᱛᱟᱦᱮᱸ ᱠᱟᱱ ᱛᱟᱦᱮᱱᱟ, ᱛᱚ ᱵᱳᱨ ᱜᱮ ᱠᱟᱹᱡ ᱵᱩᱡᱷᱟᱹᱜ ᱠᱟᱱ ᱛᱟᱦᱮᱱᱟ, ᱛᱚ ᱚᱱᱟ ᱠᱷᱟᱹᱛᱤᱨ ᱜᱮ ᱵᱟᱦᱨᱮ ᱫᱟᱬᱟᱱ ᱞᱮ ᱪᱟᱞᱟᱜ ᱞᱟᱹᱜᱤᱫ ᱱᱤᱛᱚᱜ ᱫᱚ᱾ ᱚᱱᱛᱮ ᱥᱩᱨ ᱨᱮᱜᱮ᱾ क्या कर रहा है? परफ्यूम लगा रहा है? हाँ तो अरे बाप रे, कहाँ पे खेलना है? ᱟᱪᱪᱷᱟ, ᱪᱚᱞᱚ᱾ ᱛᱮᱦᱮᱧ ᱛᱟᱨᱟᱥᱤᱧ ᱱᱟ ᱱᱚᱰᱮ ᱠᱣᱟᱴᱟᱨ ᱠᱷᱚᱱ ᱞᱟᱛᱟᱨ ᱨᱮ ᱟᱬᱜᱚ ᱠᱟᱱᱟ, ᱵᱟᱠᱷᱟᱱ ᱪᱮᱛᱟᱱ ᱨᱮ ᱛᱟᱦᱮᱸ ᱠᱟᱱ ᱛᱟᱦᱮᱱᱟ᱾ ᱦᱚᱞᱟ ᱢᱚᱛᱞᱚᱵ ᱠᱤ ᱫᱟᱜ ᱠᱚ ᱠᱷᱟᱹᱛᱤᱨ ᱛᱮᱜᱮ ᱦᱮᱡ ᱠᱚᱦᱚᱸ ᱢᱩᱥᱠᱤᱞ ᱜᱮ ᱵᱩᱡᱷᱟᱹᱣ ᱮᱱᱟ ᱠᱟᱹᱡ, ᱟᱨ ᱦᱟᱞᱠᱟ ᱟᱫ ᱟᱫ ᱦᱚᱸ ᱵᱩᱡᱷᱟᱹᱜ ᱠᱟᱱ ᱛᱟᱦᱮᱱᱟ᱾ ᱟᱨ ᱛᱮᱦᱮᱧ ᱜᱮ ᱧᱤᱫᱟᱹ 11 ᱵᱟᱡᱮ ᱵᱟᱥ ᱢᱮᱱᱟᱜ ᱛᱟᱞᱮᱭᱟ ᱦᱟᱸᱜ᱾ ᱟᱪᱪᱷᱟᱧ ᱢᱮᱛᱟ ᱯᱮ, ᱟᱹᱰᱤ ᱦᱚᱲ ᱵᱚᱞᱮ ᱯᱮ ᱪᱤᱱᱛᱟᱹᱭᱮᱫᱟ ᱠᱤ ᱜᱟᱞᱟᱛ ᱴᱟᱭᱤᱢ ᱨᱮᱯᱮ ᱪᱟᱞᱟᱣᱮᱱᱟ᱾ ᱥᱟᱹᱨᱤ ᱠᱟᱛᱷᱟ ᱠᱟᱱ ᱜᱮᱭᱟ, ᱜᱟᱞᱟᱛ ᱴᱟᱭᱤᱢ ᱨᱮᱜᱮ ᱦᱮᱡ ᱦᱩᱭ ᱠᱟᱱᱟ, ᱞᱮᱠᱤᱱ ᱩᱱᱟᱹᱜ ᱵᱟᱭ ᱨᱤᱥᱟᱨᱪ ᱦᱩᱭ ᱞᱮᱱᱟ ᱠᱤ ᱵᱟᱨ ᱯᱮ ᱫᱤᱱ ᱯᱚᱨᱮ ᱱᱚᱝᱠᱟ ᱦᱤᱡᱩᱜᱼᱟ ᱢᱮᱱᱛᱮ ᱥᱟᱭᱠᱞᱳᱱ ᱠᱚ, ᱟᱨ ᱪᱮᱫ ᱯᱮ ᱪᱤᱠᱟᱹ ᱫᱟᱲᱮᱭᱟᱜᱼᱟ? ᱚᱲᱟᱜ ᱦᱚᱲ ᱠᱚ ᱞᱟᱹᱭᱮᱫᱼᱟ ᱠᱤ ᱟᱹᱰᱤ ᱜᱟᱞᱟᱛ ᱴᱟᱭᱤᱢ ᱨᱮᱯᱮ ᱪᱟᱞᱟᱣᱮᱱᱟ᱾ ᱟᱫᱚ ᱪᱮᱫ ᱮᱢ ᱪᱤᱠᱟᱹ ᱫᱟᱲᱮᱭᱟᱜᱼᱟ? ᱚᱠᱚᱭ ᱨᱤᱥᱟᱨᱪ ᱠᱟᱛᱮ ᱵᱟᱭ ᱫᱚᱦᱚ ᱦᱩᱭ ᱠᱟᱱ ᱛᱟᱦᱮᱱᱟ᱾ ᱞᱮᱠᱤᱱ ᱟᱞᱮ ᱫᱚ ᱵᱮᱥ ᱪᱮᱦᱨᱟ ᱢᱮᱱᱟᱜ ᱞᱮᱭᱟ᱾ ᱟᱫᱚ ᱱᱤᱛᱚᱜ ᱫᱷᱟᱹᱵᱤᱡ ᱫᱚ ᱟᱹᱣᱨᱤ ᱥᱮᱴᱮᱨᱚᱜᱼᱟ, ᱠᱷᱟᱹᱞᱤ ᱦᱟᱞᱠᱟ ᱯᱷᱟᱞᱠᱟ ᱫᱟᱜ ᱜᱮ ᱫᱟᱜ ᱮᱫᱟ, ᱵᱮᱥᱤ ᱦᱚᱸᱛᱚ ᱵᱟᱭ ᱦᱚᱭ ᱮᱫᱟ᱾ ᱛᱚ ᱩᱱᱟᱹᱜ ᱯᱨᱚᱵᱞᱮᱢ ᱫᱚ ᱟᱹᱣᱨᱤ ᱵᱩᱡᱷᱟᱹᱜᱼᱟ ᱱᱤᱛᱚᱜ ᱫᱷᱟᱹᱨᱤᱡ ᱛᱮ ᱠᱤ ᱥᱟᱭᱠᱞᱳᱱ ᱦᱮᱡ ᱟᱠᱟᱱᱟ ᱢᱮᱱᱛᱮ ᱱᱟᱦᱟᱜ᱾ ᱛᱚ ᱱᱤᱛᱚᱜ ᱟᱞᱮ ᱱᱚᱛᱮ ᱨᱮ ᱠᱟᱹᱡ ᱢᱚᱭᱫᱟᱱ ᱠᱚ ᱢᱮᱱᱟᱜᱼᱟ, ᱢᱚᱛᱞᱚᱵ ᱠᱤ ᱜᱨᱟᱣᱩᱱᱰ ᱠᱚ ᱦᱩᱰᱤᱧ ᱧᱚᱜᱟᱜ᱾ ᱛᱚ ᱚᱸᱰᱮ ᱜᱮᱞᱮ ᱠᱷᱮᱞ ᱞᱟᱹᱜᱤᱫ ᱠᱟᱹᱡ ᱵᱮᱰᱢᱤᱱᱴᱚᱱ ᱠᱚ, ᱟᱨ ᱴᱟᱭᱤᱢ ᱯᱟᱥ ᱦᱩᱭᱩᱜᱼᱟ ᱤᱱᱟᱹ ᱛᱮᱜᱮ, ᱠᱟᱹᱡ ᱨᱮᱦᱚᱸ ᱯᱷᱩᱨᱛᱤ ᱫᱷᱟᱨᱟ ᱵᱩᱡᱷᱟᱹᱜᱼᱟ᱾ ᱤᱧ ᱞᱟᱦᱟᱧ ᱢᱚᱱᱮᱭᱮᱫ ᱛᱟᱦᱮᱱᱟ ᱯᱟᱞᱮ ᱠᱤ ᱜᱟᱯᱟ ᱨᱮ ᱴᱤᱠᱤᱴ ᱞᱮ ᱵᱮᱱᱟᱣ ᱟᱠᱟᱫᱼᱟ, ᱞᱮᱠᱤᱱ ᱵᱟᱝᱜᱮ, ᱛᱮᱦᱮᱧ ᱧᱤᱫᱟᱹ ᱨᱮᱭᱟᱜ ᱜᱮ ᱵᱮᱱᱟᱣ ᱟᱠᱟᱱᱟ᱾ ᱟᱨ ᱴᱟᱴᱟ ᱱᱟᱜᱟᱨ ᱫᱚ ᱥᱤᱴ ᱵᱟᱞᱮ ᱧᱟᱢᱮᱫ ᱛᱟᱦᱮᱱᱟ ᱨᱮᱰ ᱵᱟᱥ ᱨᱮ, ᱚᱱᱟ ᱠᱷᱟᱹᱛᱤᱨ ᱛᱮ ᱥᱤᱫᱷᱟᱹ ᱵᱟᱨᱤᱯᱟᱫᱟ, ᱤᱱᱟᱹ ᱯᱚᱨᱮ ᱵᱟᱨᱤᱯᱟᱫᱟ ᱯᱚᱨᱮ ᱵᱟᱦᱨᱟᱜᱚᱲᱟ, ᱤᱱᱟᱹ ᱯᱚᱨᱮ ᱵᱟᱦᱨᱟᱜᱚᱲᱟ ᱯᱚᱨᱮ ᱫᱤᱥᱚᱢ᱾ किधर लेके जा रहे हैं? ओ, यहाँ पे हम लोग खेलना है। ᱡᱚᱛᱚ ᱠᱚᱣᱟᱴᱟᱨ ᱠᱟᱱᱟ ᱚᱱᱟ ᱠᱚᱫᱚ᱾ ᱪᱮᱫ ᱠᱷᱮᱞ ᱞᱟᱹᱜᱤᱫ ᱵᱚᱱ ᱭᱟ? ᱛᱚ ᱤᱧ ᱢᱚᱱᱮᱭᱮᱫ ᱛᱟᱦᱮᱱᱟ ᱠᱤ ᱯᱟᱞᱮ ᱜᱟᱯᱟ ᱦᱟᱸᱜ, ᱦᱳᱭ᱾ ᱵᱟᱝᱜᱮ, ᱛᱮᱦᱮᱧ 11 ᱵᱟᱡᱮ ᱜᱮ ᱪᱟᱞᱟᱣ ᱦᱩᱭᱩᱜᱼᱟ᱾ ᱪᱚᱞᱚ, ᱵᱷᱟᱹᱜᱤᱭᱮᱱᱟ᱾ इस, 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 इस। आज को मैच हो जाएगा, हाँ? ᱟᱹᱵᱤᱱ ᱵᱟᱨ ᱦᱚᱲ, ᱡᱟᱦᱟᱸᱭ ᱵᱤᱱ ᱫᱟᱲᱮᱭᱟᱜᱼᱟ, ᱩᱱᱤ ᱯᱷᱟᱭᱱᱟᱞ ᱨᱮ ᱨᱟᱠᱟᱵᱟᱭ᱾ ᱟᱨ ᱤᱧ ᱟᱨ ᱱᱩᱭ ᱵᱟᱨ ᱦᱚᱲ, ᱡᱟᱦᱟᱸᱭ ᱫᱟᱲᱮᱭᱟᱜᱼᱟ, ᱩᱱᱤ ᱯᱷᱟᱭᱱᱟᱞ ᱨᱮ ᱨᱟᱠᱟᱵᱟᱭ᱾ हाँ, तो आ जाओ, आ जाओ, आ जाओ, आ जाओ। कितने पॉइंट का? कितना? 10 पॉइंट का? नहीं, नहीं, 20 होता है और गेम मैच 21। यहाँ पे 10 पॉइंट करके खेला जाएगा। हाँ, 30। 30 नहीं, बहुत बहुत टाइम लग जाएगा ना, यहाँ पे टाइम बहुत ज़्यादा हो गया है। ᱱᱚᱣᱟᱴᱟᱜ ᱟᱞᱮᱭᱟᱜ ᱜᱨᱟᱣᱩᱱᱰ ᱠᱟᱱ ᱛᱟᱞᱮᱭᱟ ᱛᱮᱦᱮᱧᱟᱜ ᱡᱟᱦᱟᱸ ᱯᱷᱤᱞᱰ ᱠᱟᱱ ᱛᱟᱞᱮᱭᱟ ᱦᱟᱸᱜ, ᱵᱮᱰᱢᱤᱱᱴᱚᱱ ᱨᱮᱭᱟᱜ ᱦᱟᱸᱜ᱾ ᱭᱟ, ᱞᱟᱹᱠᱤᱨ ᱠᱷᱤᱪᱚ, ᱵᱤᱪ ᱢᱮ ᱞᱟᱹᱠᱤᱨ ᱠᱷᱤᱪᱚ ᱮᱠᱴᱩ᱾ ᱚᱱᱟ ᱫᱚ ᱯᱷᱩᱴᱵᱚᱞ ᱫᱚ ᱵᱟᱝ ᱠᱟᱱᱟ ᱵᱚᱠᱟ, ᱟᱢ ᱫᱚ᱾ बास्केटबॉल है। खोलो, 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 खेलना है ना? हाँ, जल्दी, 10-10 पॉइंट करके, नहीं तो हम लोग खेलेंगे। जिसका सबसे पहले 15 पॉइंट होगा, वो जीतेगा, हाँ? चलो, चलो, कॉर्क कहाँ गया? कहाँ, लेके नहीं आया क्या? कॉर्क नहीं लेके आया? जा, लेके आ जाओ। हाँ, जल्दी, जल्दी जाओ, जल्दी जाओ। ले रे भाई, क्या खेलने वाला है? अरे, अरे बाप रे, अरे बाप रे, अरे बाप रे, अरे बाप। ᱠᱚᱴᱚᱠ ᱨᱮᱭᱟᱜ ᱢᱳᱥᱚᱢ ᱧᱮᱞ ᱯᱮ ᱛᱮᱦᱮᱧ ᱫᱚ, ᱢᱚᱛᱞᱚᱵ ᱠᱤ ᱯᱩᱨᱟᱹ ᱮᱠᱫᱚᱢ ᱨᱤᱢᱤᱞ ᱟᱨ ᱨᱤᱢᱤᱞ ᱜᱮ, ᱟᱨ ᱟᱹᱰᱤ ᱥᱯᱤᱰ ᱛᱮ ᱨᱤᱢᱤᱞ ᱠᱚᱦᱚᱸ ᱪᱟᱞᱟᱜ ᱠᱟᱱᱟ᱾ ᱢᱮ ᱵᱤ ᱵᱟᱭ ᱴᱷᱤᱠᱟᱹᱜ ᱠᱟᱱᱟ ᱯᱷᱳᱱ ᱨᱮᱫᱚ, ᱞᱮᱠᱤᱱ ᱥᱯᱤᱰ ᱛᱮᱜᱮ ᱪᱟᱞᱟᱜ ᱠᱟᱱᱟ᱾ 15 पॉइंट करके, हाँ, 15 पॉइंट करके। चलो, हाँ, जल्दी। हाँ, जिस साइड भी चलो। नहीं, तुम जीत गया ना। नहीं, तुम जीत गया ना, तुम अभी हटो। हाँ। 1 पॉइंट हो गया। 2 हो गया। 2 हो गया। तुम्हारा 4 हो गया। नहीं, उसका 1 हुआ। चल, चल, अभी कौन जीत रहा है यहाँ से? ᱛᱚ ᱱᱤᱛᱚᱜ ᱟᱞᱮ ᱢᱚᱫᱷᱩᱯᱟᱴᱱᱟᱢ ᱛᱷᱟᱱᱟ ᱥᱩᱨ ᱨᱮ ᱢᱮᱱᱟᱜ ᱞᱮᱭᱟ, ᱢᱚᱛᱞᱚᱵ ᱠᱤ ᱚᱸᱰᱮ ᱨᱩᱢ ᱠᱷᱚᱱ ᱫᱚᱞᱮ ᱦᱮᱡ ᱮᱱᱟ᱾ ᱟᱨ ᱱᱤᱛᱚᱜ ᱵᱟᱥ ᱢᱮᱱᱟᱜᱼᱟ 11 ᱵᱟᱡᱮ ᱥᱮᱱ᱾ ᱟᱫᱚ ᱱᱚᱰᱮ ᱜᱮᱞᱮ ᱛᱟᱺᱜᱤᱭᱮᱫᱟ᱾ ᱟᱨ ᱚᱴᱳ ᱵᱟᱞᱟ ᱫᱚ ᱟᱹᱰᱤ ᱞᱚᱜᱚᱱ ᱜᱮ ᱟᱹᱜᱩ ᱦᱚᱴᱚ ᱠᱟᱜ ᱞᱮᱭᱟ, ᱪᱤᱠᱟᱹᱛᱮ ᱚᱱᱛᱮ ᱠᱷᱚᱱ ᱵᱮᱥᱤ ᱚᱴᱳ ᱵᱟᱭ ᱧᱟᱢᱚᱜᱼᱟ, ᱨᱤᱡᱟᱨᱵᱷ ᱦᱩᱭᱩᱜᱼᱟ᱾ ᱟᱨ ᱪᱤᱠᱟᱹᱛᱮ 18-20 ᱠᱤᱞᱳᱢᱤᱴᱟᱨ ᱜᱟᱱ ᱦᱩᱭᱩᱜᱼᱟ ᱥᱮ᱾ ᱟᱨ ᱱᱤᱛᱚᱜ 9:30 ᱵᱟᱡᱟᱜ ᱠᱟᱱᱟ, ᱛᱚ ᱛᱟᱺᱜᱤᱭᱮᱫᱟᱞᱮ ᱵᱟᱥ ᱨᱮᱭᱟᱜ᱾ ᱟᱨ ᱥᱤᱫᱷᱟᱹ ᱜᱟᱯᱟ ᱥᱮᱛᱟᱜ ᱮᱠᱫᱚᱢ ᱵᱟᱨᱤᱯᱟᱫᱟ᱾ ᱡᱚᱛᱚ ᱦᱚᱲ ᱱᱚᱛᱮ ᱨᱮ ᱢᱮᱱᱟᱜ ᱞᱮᱭᱟ, ᱟᱰᱰᱟ ᱟᱠᱟᱫ ᱞᱮ᱾ ᱟᱨ ᱡᱟᱹᱥᱛᱤ ᱜᱮ ᱨᱟᱵᱟᱝ ᱠᱟᱱᱟ, ᱟᱨ ᱥᱟᱭᱠᱞᱳᱱ ᱦᱚᱸᱛᱚ ᱦᱤᱡᱩᱜ ᱠᱟᱱᱟ᱾ ᱵᱟᱨᱤᱯᱟᱫᱟ, ᱵᱟᱨᱤᱯᱟᱫᱟ ᱵᱟᱥ ᱥᱴᱮᱱᱰ᱾ ᱱᱚᱣᱟ ᱠᱷᱚᱱᱟᱜ ᱵᱟᱦᱨᱟᱜᱚᱲᱟ ᱵᱟᱥ ᱥᱴᱮᱱᱰ, ᱟᱨ ᱫᱟᱜ ᱦᱚᱸ ᱠᱟᱹᱡ ᱠᱟᱹᱡ ᱡᱚᱨᱚᱭᱮᱫᱼᱟ᱾ ᱱᱚᱣᱟ ᱵᱟᱥ ᱛᱮ ᱦᱮᱡ ᱦᱩᱭ ᱠᱟᱱᱟ᱾ ᱪᱚᱞᱚ, ᱪᱚᱞᱚ᱾ ᱥᱚᱧᱡᱚᱭ ᱥᱟᱭᱠᱮᱞ᱾ ᱮ, ᱜᱟᱹᱰᱤ, ᱜᱟᱹᱰᱤ, ᱜᱟᱹᱰᱤ᱾ ᱛᱚ ᱱᱤᱛᱚᱜ ᱚᱲᱟᱜ ᱞᱤᱧ ᱥᱮᱴᱮᱨ ᱩᱛᱟᱹᱨ ᱠᱟᱱᱟ, ᱟᱨ ᱱᱤᱛᱚᱜ ᱟᱹᱰᱤ ᱞᱚᱜᱚᱱ ᱜᱮ ᱞᱤᱧ ᱪᱟᱞᱟᱜ ᱠᱟᱱᱟ ᱢᱟᱢᱚ ᱚᱲᱟᱜ᱾ ᱪᱤᱠᱟᱹᱛᱮ ᱢᱟᱢᱚ ᱦᱮᱡ ᱟᱠᱟᱱ ᱛᱟᱦᱮᱱᱟ ᱟᱨ ᱞᱟᱹᱭ ᱠᱤ ᱦᱚᱞᱟ ᱢᱤᱫᱴᱮᱱ ᱥᱤᱢ ᱠᱚ ᱜᱚᱡ ᱞᱮᱫ ᱛᱟᱦᱮᱱᱟ, ᱟᱨ ᱩᱱᱤ ᱥᱤᱢ ᱟᱹᱰᱤ ᱡᱟᱹᱥᱛᱤ ᱜᱮ ᱵᱟᱧᱪᱟᱣ ᱟᱠᱟᱱᱟ, ᱡᱤᱞ ᱠᱚ ᱩᱛᱩ ᱟᱛᱮᱫ᱾ ᱛᱚ ᱞᱟᱹᱭ ᱠᱤ ᱦᱤᱡᱩᱜ ᱵᱤᱱ ᱟᱨ ᱡᱚᱢ ᱛᱚᱨᱟᱭ ᱵᱤᱱ, ᱟᱨ ᱜᱟᱹᱰᱤ ᱦᱚᱸ ᱪᱟᱠᱩᱞᱤᱭᱟᱹ ᱨᱮ ᱢᱮᱱᱟᱜᱼᱟ, ᱛᱚ ᱚᱱᱟ ᱟᱹᱜᱩ ᱛᱚᱨᱟ ᱦᱩᱭᱩᱜᱼᱟ ᱱᱤᱛᱚᱜ ᱪᱟᱞᱟᱣ ᱠᱟᱛᱮᱫ᱾ ᱠᱟᱱᱟ 7 ᱛᱟᱹᱨᱤᱠᱷ, ᱟᱨ ᱱᱚᱣᱟ ᱵᱷᱤᱰᱤᱭᱳ ᱦᱚᱸ 7 ᱛᱟᱹᱨᱤᱠᱷ ᱜᱮᱯᱮ ᱧᱮᱞ ᱮᱫᱟ᱾ ᱢᱚᱛᱞᱚᱵ ᱤᱧ ᱢᱤᱫᱴᱟᱝ ᱞᱟᱹᱭ ᱤᱧ ᱦᱤᱲᱤᱧ ᱠᱮᱭᱟ ᱠᱤ ᱠᱚᱴᱚᱠ ᱠᱷᱚᱱ ᱫᱚ ᱟᱞᱮᱭᱟᱜ ᱴᱨᱮᱱ ᱥᱮ ᱠᱮᱱᱥᱮᱞ ᱞᱮᱱ ᱛᱟᱦᱮᱱᱟ ᱩᱱ ᱦᱤᱞᱳᱜ, ᱡᱟᱦᱟᱸ ᱛᱤᱥ ᱟᱞᱮ ᱞᱮ ᱦᱤᱡᱩᱜ ᱢᱮᱱ ᱛᱟᱦᱮᱱᱟ 4 ᱛᱟᱹᱨᱤᱠᱷ ᱧᱤᱫᱟᱹ᱾ ᱛᱚ ᱚᱱᱟ ᱠᱷᱟᱹᱛᱤᱨ ᱛᱮ ᱟᱞᱮ ᱵᱟᱥ ᱥᱟᱵ ᱦᱩᱭᱟᱫ ᱞᱮᱭᱟ᱾ ᱟᱨ ᱢᱚᱛᱞᱚᱵ ᱠᱤ ᱵᱟᱥ ᱨᱮ ᱞᱟᱭᱤᱯᱷ ᱴᱟᱭᱤᱢ ᱨᱮ ᱩᱱᱟᱹᱜ ᱞᱚᱝ ᱴᱨᱟᱵᱷᱮᱞ ᱵᱟᱝ ᱦᱩᱭ ᱠᱟᱱᱟ, ᱡᱮᱭᱥᱮ ᱠᱤ ᱱᱚᱣᱟ 5 ᱜᱷᱚᱱᱴᱟ ᱨᱮᱭᱟᱜ ᱦᱚᱨ ᱛᱟᱦᱮᱸ ᱠᱟᱱᱟ, 5 ᱥᱮ 6 ᱜᱷᱚᱱᱴᱟ ᱨᱮᱭᱟᱜ ᱦᱚᱨ ᱛᱟᱦᱮᱸ ᱠᱟᱱ ᱛᱟᱦᱮᱱᱟ᱾ ᱤᱧ ᱟᱹᱰᱤ ᱠᱷᱟᱨᱟᱯ ᱤᱧ ᱴᱷᱤᱠᱟᱹᱭᱮᱫ ᱛᱟᱦᱮᱱᱟ, ᱢᱚᱛᱞᱚᱵ ᱠᱤ ᱵᱷᱚᱢᱤᱴᱤᱝ ᱦᱚᱸ ᱩᱰᱩᱠ ᱠᱟᱱ ᱛᱟᱦᱮᱱᱟ ᱞᱟᱹᱭ ᱞᱮᱠᱷᱟᱱ ᱫᱚ, ᱢᱚᱛᱞᱚᱵ ᱯᱩᱨᱟᱹ ᱦᱚᱴᱚᱜ ᱫᱷᱟᱹᱨᱤᱡ ᱥᱮᱴᱮᱨ ᱞᱮᱱ ᱛᱟᱦᱮᱱᱟ᱾ ᱛᱚ ᱱᱚᱣᱟ ᱡᱟᱨᱱᱤ ᱟᱹᱰᱤ ᱠᱷᱟᱨᱟᱯ ᱛᱟᱦᱮᱸ ᱠᱟᱱ ᱛᱟᱦᱮᱱᱟ, ᱡᱟᱦᱟᱸ ᱵᱟᱥ ᱵᱟᱞᱟ ᱛᱟᱦᱮᱸ ᱠᱟᱱ ᱛᱟᱦᱮᱱᱟ, ᱚᱱᱟ ᱯᱩᱨᱟᱹ ᱞᱟᱹᱭ ᱞᱮᱠᱷᱟᱱ ᱯᱩᱨᱟᱹ ᱢᱚᱛᱞᱚᱵ ᱯᱩᱨᱤ ᱣᱟᱞᱟ ᱡᱟᱦᱟᱸ ᱴᱨᱤᱯ ᱛᱟᱦᱮᱸ ᱠᱟᱱᱟ, ᱯᱩᱨᱟᱹ ᱵᱮᱠᱟᱨ ᱮᱱᱟ ᱥᱮᱠᱮᱱᱰ ᱫᱤᱱ ᱠᱷᱚᱱ᱾ ᱮᱠ ᱛᱚ ᱵᱷᱟᱹᱜᱤ ᱪᱮᱦᱨᱟ ᱞᱳᱠᱮᱥᱚᱱ ᱧᱮᱞ ᱦᱚᱸ ᱵᱟᱝ ᱜᱟᱱ ᱞᱮᱱᱟ, ᱩᱯᱚᱨ ᱥᱮ ᱟᱨᱚ ᱥᱟᱭᱠᱞᱳᱱ, ᱟᱨᱦᱚᱸ ᱴᱨᱮᱱ ᱦᱚᱸ ᱠᱮᱱᱥᱮᱞ ᱮᱱᱟ᱾ ᱡᱟᱦᱟᱸ ᱞᱮᱠᱟᱛᱮ ᱥᱮᱴᱮᱨ ᱦᱩᱭᱱᱟ, ᱚᱱᱟᱜᱮ ᱢᱚᱛᱞᱚᱵ ᱴᱷᱤᱠ ᱵᱩᱡᱷᱟᱹᱣ ᱮᱱᱟ, ᱞᱮᱠᱤᱱ ᱱᱮᱠᱥᱴ ᱯᱞᱮᱱᱤᱝ ᱫᱚ ᱯᱨᱤ ᱯᱞᱮᱱᱤᱝ ᱠᱟᱛᱮ ᱠᱚᱨᱟᱣ ᱦᱩᱭᱩᱜᱼᱟ᱾ ᱛᱚ ᱟᱨ ᱱᱮᱠᱥᱴ ᱤᱧ ᱢᱤᱫ ᱥᱮᱱᱤᱧ ᱪᱟᱞᱟᱜ ᱞᱟᱹᱜᱤᱫ ᱟᱹᱰᱤ ᱞᱚᱜᱚᱱ ᱜᱮ ᱦᱟᱸᱜ᱾ ᱡᱩᱫᱤ ᱯᱮ ᱴᱷᱤᱠᱟᱹ ᱠᱟᱜ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱩᱨ ᱜᱮᱭᱟ, ᱞᱮᱠᱤᱱ ᱟᱹᱰᱤ ᱛᱟᱜᱽᱲᱟ ᱡᱟᱭᱜᱟ ᱠᱟᱱᱟ ᱦᱟᱸᱜ᱾ ᱛᱚ ᱡᱟᱦᱟᱸᱭ ᱠᱚ ᱡᱩᱫᱤ ᱯᱮ ᱴᱷᱤᱠᱟᱹ ᱠᱟᱜ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ, ᱱᱮᱠᱥᱴ ᱴᱨᱤᱯ ᱚᱠᱟᱨᱮ ᱤᱧᱟᱹᱜ ᱦᱩᱭᱩᱜ ᱞᱟᱹᱜᱤᱫ ᱦᱟᱸᱜ᱾ ᱟᱹᱰᱤ ᱮᱠ ᱥᱚᱯᱛᱟ ᱵᱷᱤᱛᱤᱨ ᱠᱷᱟᱱ ᱛᱮᱜᱮ ᱦᱟᱸᱜ, ᱮᱠ ᱥᱚᱯᱛᱟ ᱯᱚᱨᱮ ᱠᱷᱟᱱ ᱛᱮᱜᱮ ᱦᱟᱸᱜ, ᱵᱷᱤᱛᱤᱨ ᱫᱚ ᱵᱟᱹᱧ ᱞᱟᱹᱭᱟ, ᱮᱠ ᱥᱚᱯᱛᱟ ᱯᱚᱨᱮ ᱠᱷᱟᱱ ᱛᱮᱜᱮ ᱴᱨᱤᱯ ᱢᱮᱱᱟᱜᱼᱟ ᱦᱟᱸᱜ, ᱡᱮ ᱠᱤ ᱯᱮ ᱦᱚᱲ ᱞᱮ ᱪᱟᱞᱟᱜ ᱠᱟᱱᱟ᱾ ᱜᱮᱥ ᱯᱮ᱾ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱱᱚᱣᱟ ᱵᱷᱤᱰᱤᱭᱳ ᱠᱟᱹᱡ ᱨᱮᱦᱚᱸ ᱵᱚᱱ ᱠᱩᱥᱤᱭᱟᱜᱼᱟ, ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ, ᱛᱚᱵᱮ ᱰᱤᱥᱞᱟᱭᱤᱠ ᱠᱟᱜ ᱛᱟᱵᱚᱱ ᱯᱮ᱾ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾